ᱦᱮᱞᱳ ᱜᱟᱭᱤᱥ, ᱤᱧ ᱜᱮ ᱦᱚᱯᱚᱱᱟ ᱥᱚᱨᱮᱱ ᱟᱨ ᱱᱚᱣᱟ HM Soren YouTube channel ᱥᱟᱹᱜᱩᱱ ᱫᱟᱨᱟᱢ ᱯᱮᱭᱟ᱾ ᱜᱟᱛᱮ ᱠᱚ, ᱛᱮᱦᱮᱧ ᱫᱚ ᱮᱞᱟᱭᱪᱤ ᱫᱟᱨᱮ ᱵᱚᱱ ᱧᱮᱞᱟ ᱥᱮ ᱮᱞᱟᱭᱪᱤ ᱡᱚ ᱵᱚᱱ ᱧᱮᱞᱟ, ᱡᱟᱦᱟᱸ ᱫᱚ ᱯᱟᱱ ᱠᱚᱨᱮ ᱠᱚ ᱞᱟᱜᱟᱣ ᱮᱫᱟ ᱟᱨ ᱠᱷᱤᱨ ᱠᱚᱨᱮ ᱥᱮ ᱟᱭᱢᱟ ᱨᱟᱱ ᱢᱩᱨᱜᱟᱹᱱ ᱠᱚᱨᱮ ᱞᱟᱜᱟᱜ ᱠᱟᱱᱟ ᱮᱞᱟᱭᱪᱤ ᱫᱟᱨᱮ, ᱥᱮ ᱟᱹᱰᱤ ᱥᱮᱱᱴ ᱨᱮᱦᱚᱸ ᱠᱚ ᱞᱟᱜᱟᱣ ᱮᱫᱟ ᱚᱱᱟ᱾ ᱛᱚᱵᱮ ᱚᱱᱟ ᱮᱞᱟᱭᱪᱤ ᱡᱚ ᱫᱚ ᱪᱮᱫ ᱞᱮᱠᱟᱱᱟ, ᱚᱱᱟ ᱵᱚᱱ ᱧᱮᱞᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱮᱞᱟᱭᱪᱤ ᱫᱟᱨᱮᱧ ᱩᱫᱩᱜ ᱵᱚᱱᱟ᱾ ᱛᱚᱵᱮ ᱪᱚᱞᱚ ᱵᱚᱱ ᱮᱛᱚᱦᱚᱵ ᱠᱟᱜ ᱜᱮ᱾ ᱛᱚᱵᱮ ᱜᱟᱛᱮ ᱵᱚᱱ ᱪᱟᱞᱟᱜ ᱠᱟᱱᱟ ᱮᱞᱟᱭᱪᱤ ᱫᱟᱨᱮ ᱧᱮᱧᱮᱞ᱾ ᱛᱚ ᱜᱟᱛᱮ ᱠᱚ, ᱪᱚᱞᱚ ᱵᱚᱱ ᱪᱟᱞᱟᱣ ᱞᱮᱱ ᱜᱮ᱾ ᱛᱚᱵᱮ ᱜᱟᱛᱮ ᱠᱚ, ᱦᱚᱸᱜᱼᱚᱭ ᱵᱚᱱ ᱧᱮᱞᱮᱫ ᱠᱟᱱ ᱫᱟᱨᱮ, ᱱᱚᱣᱟ ᱫᱚ ᱮᱞᱟᱭᱪᱤ ᱫᱟᱨᱮ ᱠᱟᱱᱟ᱾ ᱟᱨ ᱱᱚᱣᱟ ᱫᱚ ᱦᱚᱸᱜᱼᱚ ᱱᱚᱝᱠᱟ ᱫᱟᱨᱮ ᱛᱟᱦᱮᱱᱟ᱾ ᱟᱨ ᱦᱟᱱᱮ ᱵᱚᱱ ᱧᱮᱞᱮᱫ ᱠᱟᱱ, ᱚᱱᱮ ᱚᱱᱠᱟ ᱠᱚ ᱥᱟᱯᱷᱟ ᱠᱟᱫᱟ ᱟᱹᱰᱤ ᱢᱚᱡᱽ᱾ ᱛᱚ ᱚᱱᱟ ᱫᱟᱨᱮ ᱫᱚ ᱥᱟᱥᱟᱝ ᱥᱟᱥᱟᱝ ᱥᱟᱠᱟᱢ ᱞᱮᱠᱟ ᱛᱟᱦᱮᱱᱟ᱾ ᱟᱨ ᱱᱚᱣᱟ ᱛᱚ ᱜᱟᱛᱮ ᱠᱚ, ᱡᱚ ᱵᱚᱱ ᱧᱮᱞᱟ᱾ ᱱᱤᱛᱚᱜ ᱫᱚ ᱡᱚ ᱵᱚᱱ ᱧᱮᱞᱟ᱾ ᱯᱷᱤᱞᱦᱟᱞ ᱜᱟᱛᱮ ᱠᱚ, ᱦᱚᱸᱜᱼᱚᱭ ᱮᱞᱟᱭᱪᱤ ᱵᱟᱜᱟᱱ ᱦᱮᱡ ᱦᱩᱭᱱᱟ, ᱮᱞᱟᱭᱪᱤ ᱵᱟᱜᱟᱱ᱾ ᱛᱚ ᱫᱟᱨᱮᱜᱼᱟ ᱦᱚᱸᱜᱼᱚ ᱱᱚᱝᱠᱟ, ᱡᱟᱦᱟᱸ ᱫᱚ ᱡᱚᱱᱰᱨᱟ ᱞᱮᱠᱟ ᱫᱟᱨᱮᱜᱼᱟ᱾ ᱧᱮᱞ ᱫᱟᱲᱮᱭᱟᱜ ᱵᱚᱱ, ᱡᱚᱱᱰᱨᱟ ᱞᱮᱠᱟ ᱫᱟᱨᱮ ᱠᱟᱱᱟ᱾ ᱟᱨ ᱱᱚᱣᱟ ᱫᱚ ᱟᱹᱰᱤ ᱞᱟᱹᱴᱩ ᱞᱟᱹᱴᱩ ᱫᱟᱨᱮᱜᱼᱟ, ᱥᱮ 6 ᱯᱷᱩᱴ, 7 ᱯᱷᱩᱴ, 8 ᱯᱷᱩᱴ ᱦᱚᱸ ᱫᱟᱨᱮ ᱫᱟᱲᱮᱭᱟᱜᱼᱟ ᱱᱚᱣᱟ ᱫᱚ᱾ ᱟᱨ ᱱᱚᱝᱠᱟ ᱵᱟᱜᱟᱱ ᱦᱚᱸᱜᱼᱚ ᱱᱚᱝᱠᱟ ᱵᱩᱨᱩ ᱨᱮᱠᱚ ᱨᱚᱦᱚᱭ ᱠᱟᱫᱟ ᱱᱤᱭᱟᱹ ᱫᱚ᱾ ᱛᱚᱵᱮ ᱜᱟᱛᱮ ᱠᱚ, ᱱᱚᱣᱟ ᱫᱚ ᱵᱟᱵᱚᱱ ᱧᱮᱞ ᱠᱟᱫ ᱛᱟᱦᱮᱸᱜᱼᱟ ᱟᱨ ᱧᱮᱞ ᱦᱚᱪᱚᱭᱮᱫ ᱵᱚᱱᱟᱹᱧ᱾ ᱛᱚ ᱡᱚ ᱫᱚ ᱵᱚᱱ ᱧᱮᱞᱟ ᱪᱮᱫ ᱞᱮᱠᱟ ᱡᱚᱜᱼᱟ ᱟᱨ ᱵᱟᱦᱟᱜᱼᱟ, ᱛᱚ ᱚᱱᱟ ᱵᱚᱱ ᱧᱮᱞ ᱞᱮᱜᱮ᱾ ᱛᱚ ᱧᱮᱞ ᱠᱟᱜ ᱜᱮᱵᱚᱱ᱾ ᱡᱚ ᱫᱚ ᱜᱟᱛᱮ ᱠᱚ, ᱦᱚᱸᱜᱼᱚᱭ ᱧᱮᱞᱮᱫ ᱠᱟᱱ ᱵᱚᱱ, ᱦᱚᱸᱜᱼᱚ ᱱᱚᱝᱠᱟ ᱡᱚᱜᱼᱟ᱾ ᱛᱚ ᱡᱚ ᱱᱚᱣᱟ ᱫᱚᱠᱚ ᱜᱚᱫᱟ ᱟᱨ ᱢᱮᱥᱤᱱ ᱨᱮᱠᱚ ᱤᱫᱤᱭᱟ᱾ ᱛᱚ ᱜᱟᱛᱮ ᱠᱚ, ᱦᱟᱱᱮ ᱚᱱᱠᱟ ᱵᱟᱦᱟᱜᱼᱟ ᱯᱩᱸᱰ ᱯᱩᱸᱰ᱾ ᱛᱚ ᱦᱚᱸᱜᱼᱚᱭ ᱯᱩᱸᱰ ᱯᱩᱸᱰ ᱵᱟᱦᱟᱜᱼᱟ, ᱦᱚᱸᱜᱼᱚ ᱱᱚᱝᱠᱟ, ᱦᱚᱸᱜᱼᱚ ᱱᱚᱝᱠᱟ ᱠᱤᱥᱟᱹᱨᱤ ᱵᱟᱦᱟ ᱞᱮᱠᱟ᱾ ᱛᱚ ᱵᱟᱦᱟᱜᱼᱟ ᱱᱚᱝᱠᱟ ᱟᱨ ᱚᱱᱟ ᱫᱚ ᱡᱚᱜᱼᱟ᱾ ᱟᱹᱰᱤ ᱢᱚᱡᱽ ᱡᱚᱜ ᱠᱟᱱᱟ᱾ ᱟᱨ ᱱᱚᱣᱟ ᱫᱚ ᱟᱹᱰᱤ ᱥᱮᱱᱴ ᱜᱮ ᱥᱚᱣᱟ᱾ ᱛᱚ ᱥᱮᱱᱴ ᱜᱮ ᱥᱚᱣᱟ, ᱯᱩᱨᱟᱹ ᱥᱮᱱᱴ, ᱢᱟᱱᱮ ᱥᱮᱱᱴ ᱜᱮ ᱥᱚᱣᱟ᱾ ᱧᱮᱞ ᱫᱟᱵᱚᱱ, ᱜᱚᱫ ᱠᱮᱫᱟ ᱵᱚᱱ, ᱦᱚᱸᱜᱼᱚᱭ ᱜᱚᱫ ᱠᱮᱫᱟ ᱵᱚᱱ ᱟᱨ ᱱᱚᱣᱟ ᱵᱚᱱ ᱡᱤ ᱞᱟᱜᱟᱭᱮᱫᱟ᱾ ᱡᱤ ᱵᱚᱱ, ᱱᱤᱭᱟᱹ ᱛᱤᱱᱟᱹᱜ ᱢᱚᱡᱽ ᱥᱮᱱᱴ ᱥᱚᱣᱟ᱾ ᱟᱨ ᱱᱚᱣᱟ ᱫᱚ ᱨᱚᱦᱚᱲᱚᱜᱼᱟ, ᱥᱮ ᱟᱹᱰᱤ ᱞᱟᱹᱴᱩ ᱛᱮ ᱢᱮᱱᱟᱜ ᱠᱟᱫᱟ᱾ ᱱᱚᱣᱟ ᱫᱚ ᱟᱹᱰᱤ ᱞᱟᱹᱴᱩ ᱛᱮ ᱢᱮᱱᱟᱜ ᱠᱟᱫᱟ, ᱵᱟᱜᱟᱱ ᱠᱟᱫᱟ ᱠᱚ᱾ ᱠᱚ ᱱᱚᱜᱼᱚᱭ ᱵᱚᱱ ᱜᱚᱫ ᱠᱮᱫᱟ ᱟᱨ ᱱᱚᱣᱟ ᱵᱚᱱ ᱜᱮᱨ ᱠᱮᱪᱟᱜᱟ, ᱪᱮᱫ ᱞᱮᱠᱟ ᱡᱟᱝ ᱛᱟᱦᱮᱱᱟ᱾ ᱛᱚ ᱟᱹᱰᱤ ᱢᱚᱡᱽ ᱥᱚ ᱠᱟᱱᱟ, ᱥᱮᱱᱴ ᱜᱮ, ᱱᱚᱣᱟ ᱨᱮᱱᱟᱜ ᱜᱮ ᱥᱮᱱᱴ ᱠᱚ ᱵᱮᱱᱟᱣ ᱮᱫᱟ ᱟᱨ ᱥᱮ ᱠᱷᱤᱨ ᱨᱮᱫᱚ ᱠᱚ ᱞᱟᱜᱟᱣ ᱮᱫᱟ᱾ ᱦᱚᱸᱜᱼᱚ ᱱᱚᱝᱠᱟ ᱧᱮᱞ ᱫᱟᱲᱮᱭᱟᱜ ᱯᱮ, ᱦᱚᱸᱜᱼᱚ ᱱᱚᱝᱠᱟ ᱠᱚ ᱞᱟᱜᱟᱣ ᱠᱟᱜᱼᱟ ᱠᱷᱤᱨ ᱨᱮ᱾ ᱟᱨ ᱱᱚᱣᱟ ᱫᱚ ᱨᱚᱦᱚᱲ ᱠᱟᱛᱮ ᱢᱮᱥᱤᱱ ᱛᱮᱠᱚ ᱨᱚᱦᱚᱲᱟ ᱟᱨ ᱱᱚᱣᱟ ᱜᱮ ᱟᱹᱰᱤ ᱥᱮᱱᱴ ᱦᱩᱭᱩᱜ ᱠᱟᱱᱟ᱾ ᱛᱚᱵᱮ ᱱᱚᱣᱟ ᱫᱚ ᱠᱷᱤᱨ ᱨᱮᱠᱚ ᱢᱮᱥᱟᱞᱟ ᱥᱮ ᱯᱟᱱ ᱨᱮᱠᱚ ᱢᱮᱥᱟᱞᱟ ᱟᱨ ᱤᱭᱟᱹ ᱨᱮᱠᱚ ᱢᱮᱥᱟᱞᱟ, ᱡᱟᱦᱟᱸ ᱫᱚ ᱥᱮᱱᱴ ᱠᱚᱨᱮ ᱠᱚ ᱢᱮᱥᱟᱞ ᱮᱫᱟ, ᱚᱱᱟᱛᱮ ᱥᱮᱱᱴ ᱫᱚ ᱵᱮᱱᱟᱜ ᱠᱟᱱᱟ᱾ ᱱᱚᱣᱟ ᱵᱞᱚᱜ ᱨᱮ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱟᱨ ᱱᱟᱯᱟᱭ ᱜᱮᱯᱮ ᱟᱹᱭᱠᱟᱹᱣ ᱠᱮᱫ ᱠᱷᱟᱡ ᱞᱟᱭᱤᱠ ᱛᱟᱵᱚᱱ ᱯᱮ, ᱟᱨ ᱱᱟᱣᱟ ᱜᱮ ᱠᱷᱟᱡ ᱜᱮᱯᱮ ᱱᱚᱣᱟ ᱪᱮᱱᱮᱞ ᱨᱮ, ᱛᱚᱵᱮ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ᱾ ᱟᱨ ᱱᱚᱝᱠᱟᱱᱟᱜ ᱵᱷᱤᱰᱤᱭᱳ ᱥᱮ ᱱᱚᱝᱠᱟᱱᱟᱜ ᱤᱱᱴᱟᱨᱮᱥᱴᱤᱝ ᱵᱞᱚᱜ ᱥᱮ ᱱᱚᱝᱠᱟᱱᱟᱜ ᱡᱤᱱᱤᱥ, ᱦᱟᱦᱟᱲᱟ ᱡᱤᱱᱤᱥ ᱥᱮ ᱟᱭᱢᱟ ᱞᱮᱠᱟᱱᱟᱜ ᱵᱟᱯᱮ ᱧᱮᱞ ᱠᱟᱜ ᱠᱷᱟᱡ, ᱛᱚ ᱱᱚᱝᱠᱟᱱᱟᱜ ᱜᱤᱧ ᱩᱫᱩᱜ ᱵᱚᱱᱟ᱾ ᱟᱨ ᱱᱚᱝᱠᱟ ᱜᱮᱯᱮ ᱧᱟᱢᱟ ᱵᱞᱚᱜ ᱫᱚ, ᱨᱮᱜᱩᱞᱟᱨ ᱯᱮ ᱧᱟᱢᱟ᱾ ᱡᱟᱦᱟᱱᱟᱜ ᱫᱟᱨᱮ ᱠᱚ ᱵᱟᱯᱮ ᱧᱮᱞ ᱠᱟᱜ ᱠᱷᱟᱡ ᱥᱟᱱᱟᱢᱤᱧ ᱩᱫᱩᱜ ᱯᱮᱭᱟ᱾ ᱛᱚᱵᱮ ᱜᱟᱛᱮ ᱠᱚ, ᱤᱱᱟᱹᱜ ᱜᱮ ᱛᱮᱦᱮᱧ ᱫᱚ, ᱟᱨᱦᱚᱸ ᱱᱮᱠᱥᱴ ᱵᱷᱤᱰᱤᱭᱳ ᱵᱚᱱ ᱧᱟᱯᱟᱢᱟ᱾ ᱥᱟᱱᱟᱢ ᱠᱚ ᱵᱟᱭ ᱵᱟᱭ᱾